ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱷᱤᱰᱤᱭᱳ ᱨᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱚᱱᱠᱟ ᱵᱞᱚᱜᱥ ᱫᱚ ᱵᱟᱝ ᱠᱟᱱᱟ, ᱛᱮᱦᱮᱧ ᱫᱚ ᱢᱤᱫᱴᱤᱡ ᱜᱟᱞᱢᱟᱨᱟᱣ ᱵᱷᱤᱰᱤᱭᱳ ᱜᱮ᱾ ᱟᱨ ᱥᱟᱶᱛᱮ ᱱᱟᱦᱟᱜ ᱟᱹᱰᱤ ᱫᱤᱱ ᱠᱷᱚᱱ ᱟᱵᱚ ᱵᱟᱝᱵᱚᱱ ᱧᱮᱯᱮᱞ ᱟᱠᱟᱱᱟ ᱟᱨ ᱵᱟᱝᱵᱚ ᱨᱚᱯᱚᱲ ᱟᱠᱟᱱᱟ ᱱᱟᱦᱟᱜ᱾ ᱛᱚ ᱚᱱᱟ ᱞᱟᱹᱜᱤᱫ ᱜᱮ ᱩᱭᱦᱟᱹᱨ ᱠᱮᱜᱼᱟᱹᱧ ᱠᱟᱹᱴᱤᱡ ᱜᱟᱱ ᱟᱵᱚ ᱧᱮᱯᱮᱞ ᱦᱚᱸᱵᱚ ᱧᱮᱯᱮᱞᱟ, ᱟᱨ ᱚᱱᱟ ᱥᱟᱶᱛᱮ ᱟᱵᱚᱣᱟᱜ ᱠᱟᱛᱷᱟ ᱠᱚ ᱤᱧ ᱞᱟᱹᱭ ᱥᱟᱰᱮ ᱧᱚᱜ ᱟᱵᱚᱱᱟ ᱟᱨ ᱨᱚᱯᱚᱲ ᱧᱚᱜᱚᱜ ᱟᱵᱚᱱ ᱦᱟᱸᱜ᱾ ᱟᱨ ᱡᱟᱭᱦᱳᱠ, ᱤᱧ ᱦᱚᱸ ᱱᱟᱦᱟᱜ ᱱᱚᱜᱼᱚᱭ ᱱᱚᱝᱠᱟ ᱱᱟᱯᱟᱭ ᱜᱮ ᱢᱤᱱᱟᱹᱧᱟ᱾ ᱟᱨ ᱟᱯᱮ ᱜᱮ ᱪᱮᱫ ᱞᱮᱠᱟ ᱱᱟᱦᱟᱜ ᱢᱮᱱᱟᱜ ᱯᱮᱭᱟ ᱱᱟᱦᱟᱜ, ᱛᱚ ᱠᱚᱢᱮᱱᱴ ᱠᱟᱛᱮ ᱱᱟᱦᱟᱜ ᱵᱟᱲᱟᱭ ᱦᱚᱪᱚᱧ᱾ ᱡᱟᱦᱟᱱᱟᱜ ᱠᱟᱨᱚᱱ ᱠᱚᱫᱚ ᱵᱟᱝ ᱠᱟᱱᱟ ᱡᱮ ᱤᱧ ᱱᱟᱦᱟᱜ ᱟᱯᱮ ᱠᱚ ᱛᱟᱞᱟᱨᱮ ᱵᱟᱹᱧ ᱦᱮᱡ ᱠᱮ ᱠᱟᱱᱟ, ᱛᱚ ᱵᱷᱤᱰᱤᱭᱳ ᱵᱟᱹᱧ ᱟᱹᱜᱩ ᱠᱮ ᱠᱟᱱᱟ ᱱᱟᱦᱟᱜ᱾ ᱟᱨ ᱚᱱᱟ ᱨᱮᱭᱟᱜ ᱠᱟᱨᱚᱱ ᱫᱚ ᱠᱟᱹᱢᱤ ᱤᱫᱤ ᱛᱮ ᱱᱟᱦᱟᱜ, ᱟᱨ ᱚᱱᱟᱛᱮ ᱱᱟᱦᱟᱜ ᱵᱷᱤᱰᱤᱭᱳ ᱠᱚ ᱵᱟᱹᱧ ᱟᱹᱜᱩ ᱠᱮ ᱠᱟᱱᱟ ᱱᱟᱦᱟᱜ ᱛᱟᱵᱚᱱ᱾ ᱟᱨ ᱛᱮᱦᱮᱧ ᱦᱚᱸ ᱱᱟᱦᱟᱜ ᱠᱚᱢ ᱥᱚᱢ ᱥᱚᱢᱚᱭ ᱱᱟᱦᱟᱜ ᱱᱤᱛᱚᱜ ᱧᱟᱢ ᱟᱠᱟᱱᱟ ᱱᱟᱦᱟᱜ, ᱢᱚᱴᱟᱢᱩᱴᱤ 45 ᱢᱤᱱᱤᱴᱥ ᱜᱟᱱ ᱨᱮᱭᱟᱜ ᱱᱟᱦᱟᱜ ᱛᱮᱦᱮᱧ ᱞᱮᱴ ᱛᱮ ᱠᱟᱹᱢᱤ ᱱᱟᱦᱟᱜ ᱤᱧ ᱪᱟᱞᱟᱜ ᱠᱟᱱᱟ᱾ 7 ᱵᱟᱡᱮ ᱛᱮᱦᱮᱧ ᱪᱟᱞᱟᱜᱼᱟ, ᱛᱮᱦᱮᱧ ᱫᱚ 8 ᱵᱟᱡᱮ ᱱᱟᱦᱟᱜ ᱤᱧ ᱪᱟᱞᱟᱜᱼᱟ᱾ ᱛᱚ ᱚᱱᱟ ᱞᱟᱹᱜᱤᱫ ᱛᱮ ᱠᱤᱪᱷᱩ ᱜᱟᱱ ᱟᱯᱮ ᱥᱟᱞᱟᱜ ᱱᱟᱦᱟᱜ ᱨᱚᱯᱚᱲ ᱥᱟᱱᱟ ᱠᱤᱫᱤᱧᱟ᱾ ᱛᱚ ᱫᱮᱞᱟ ᱵᱚᱱ ᱛᱚᱵᱮ ᱡᱟᱦᱟᱸ ᱵᱟᱨᱮ ᱛᱮ ᱱᱟᱦᱟᱜ ᱵᱚᱱ ᱨᱚᱯᱚᱲ ᱞᱟᱹᱜᱤᱫ, ᱚᱱᱟ ᱜᱮ ᱱᱟᱦᱟᱜ ᱠᱤᱪᱷᱩ ᱜᱟᱱ ᱠᱟᱛᱷᱟ ᱵᱚᱱ ᱞᱟᱹᱭ ᱟᱯᱮᱭᱟ᱾ ᱟᱨ ᱴᱷᱤᱠ ᱜᱮᱭᱟ ᱛᱚᱵᱮ, ᱟᱨ ᱛᱮᱦᱮᱧ ᱫᱚ ᱱᱟᱦᱟᱜ ᱢᱤᱫᱴᱤᱡ ᱠᱩᱲᱤ ᱦᱚᱯᱚᱱ ᱵᱟᱨᱮ ᱛᱮ ᱱᱟᱦᱟᱜ ᱡᱟᱦᱟᱸ ᱵᱚ ᱠᱟᱛᱷᱟ ᱧᱚᱜᱚᱜᱼᱟ, ᱟᱨ ᱡᱟᱦᱟᱸ ᱫᱚ ᱠᱩᱲᱤ ᱦᱚᱯᱚᱱᱟᱜ ᱪᱮᱫ ᱪᱮᱫ ᱯᱷᱮᱥ ᱠᱚ ᱤᱭᱟᱹ ᱦᱩᱭᱩᱜᱼᱟ ᱛᱟᱠᱚ, ᱢᱟᱱᱮ ᱯᱨᱚᱵᱞᱮᱢ ᱥᱚᱞᱵᱷ ᱦᱩᱭᱩᱜᱼᱟ᱾ ᱡᱟᱦᱟᱸ ᱞᱮᱠᱟ ᱢᱤᱫᱴᱤᱡ ᱦᱩᱰᱤᱧ ᱦᱚᱯᱚᱱ ᱠᱷᱚᱱ ᱦᱟᱨᱟ ᱠᱟᱛᱮ ᱟᱠᱚᱣᱟᱜ ᱡᱟᱦᱟᱸ ᱢᱟᱱᱮ ᱮᱴᱟᱜ ᱚᱲᱟᱜ ᱪᱟᱞᱟᱣ ᱫᱷᱟᱹᱵᱤᱡᱟᱜ, ᱡᱟᱦᱟᱸ ᱞᱮᱠᱟ ᱱᱟᱦᱟᱜ ᱡᱟᱶᱟᱭ ᱱᱟᱦᱟᱜ ᱢᱮᱱ ᱜᱟᱱᱚᱜᱼᱟ, ᱡᱟᱶᱟᱭ ᱠᱚᱣᱟ ᱱᱟᱦᱟᱜ ᱵᱚ, ᱛᱚ ᱩᱱ ᱫᱷᱟᱹᱵᱤᱡᱟᱜ ᱠᱟᱛᱷᱟ ᱱᱟᱦᱟᱜ ᱱᱚᱰᱮ ᱱᱟᱦᱟᱜ ᱵᱚ ᱨᱚᱯᱚᱲᱟ ᱱᱟᱦᱟᱜ᱾ ᱡᱟᱦᱟᱸ ᱞᱮᱠᱟ ᱦᱩᱰᱤᱧ ᱠᱷᱚᱱ ᱢᱟᱱᱮ ᱢᱟᱨᱟᱝ ᱫᱷᱟᱹᱵᱤᱡ ᱡᱟᱦᱟᱸ ᱞᱮᱠᱟ ᱟᱭᱳᱼᱵᱟᱵᱟ ᱫᱩᱞᱟᱹᱲ ᱵᱚ ᱧᱟᱢᱟ, ᱤᱱᱟᱹ ᱯᱚᱨᱮ ᱜᱟᱛᱮ ᱫᱩᱞᱟᱹᱲ, ᱜᱟᱛᱮ ᱫᱩᱞᱟᱹᱲ ᱥᱟᱶᱛᱮ ᱟᱨᱦᱚᱸ ᱚᱱᱠᱟ ᱜᱮ ᱱᱟᱦᱟᱜ ᱵᱚᱭᱦᱟ ᱫᱩᱞᱟᱹᱲ ᱥᱟᱶᱛᱮ ᱱᱟᱦᱟᱜ ᱚᱱᱠᱟ ᱱᱟᱦᱟᱜ ᱟᱹᱰᱤᱜᱟᱱ ᱡᱟᱦᱟᱸ ᱞᱮᱠᱟ ᱢᱟᱱᱮ ᱱᱟᱦᱟᱜ ᱤᱭᱟᱹ ᱤᱫᱤᱜᱼᱟ, ᱠᱚᱱᱵᱷᱟᱨᱴ ᱤᱫᱤᱜᱼᱟ ᱱᱟᱦᱟᱜ, ᱡᱟᱦᱟᱸ ᱞᱮᱠᱟ ᱡᱟᱶᱟᱭ ᱚᱲᱟᱜ ᱨᱮ ᱱᱟᱦᱟᱜ ᱯᱷᱤᱨ ᱚᱸᱰᱮᱱᱟᱜ ᱫᱩᱞᱟᱹᱲ ᱱᱟᱦᱟᱜ᱾ ᱛᱚ ᱚᱱᱟᱜᱮ, ᱟᱨ ᱛᱤᱱᱟᱹᱜ ᱟᱵᱚ ᱛᱟᱞᱟᱨᱮ ᱱᱚᱝᱠᱟᱱᱟᱜ ᱡᱟᱦᱟᱸ ᱫᱚ ᱟᱭᱳᱼᱵᱟᱵᱟ ᱫᱩᱞᱟᱹᱲ ᱛᱤᱱᱟᱹᱜ ᱛᱟᱦᱮᱱᱟ ᱥᱮ ᱵᱚᱭᱦᱟ ᱫᱩᱞᱟᱹᱲ ᱛᱤᱱᱟᱹᱜ ᱪᱮ ᱜᱟᱛᱮ ᱫᱩᱞᱟᱹᱲ ᱛᱤᱱᱟᱹᱜ ᱛᱟᱦᱮᱱᱟ᱾ ᱫᱮᱞᱟ ᱛᱚᱵᱮ ᱱᱚᱰᱮ ᱜᱮ ᱠᱤᱪᱷᱩ ᱜᱟᱱ ᱱᱟᱦᱟᱜ ᱱᱳᱴ ᱢᱮᱱᱟᱜᱼᱟ ᱱᱟᱦᱟᱜ, ᱛᱚ ᱚᱱᱟ ᱨᱮᱭᱟᱜ ᱜᱮ ᱱᱟᱦᱟᱜ ᱠᱤᱪᱷᱩ ᱜᱟᱱᱤᱧ ᱟᱸᱡᱚᱢ ᱟᱯᱮᱭᱟ, ᱨᱚᱯᱚᱲ ᱟᱵᱚ ᱚᱱᱟ ᱵᱟᱨᱮᱛᱮ᱾ ᱟᱨ ᱱᱚᱣᱟ ᱫᱚ ᱱᱟᱦᱟᱜ ᱢᱤᱫᱴᱤᱡ ᱟᱵᱚᱣᱟᱜ ᱞᱟᱹᱭ ᱥᱟᱶᱛᱮ ᱱᱟᱦᱟᱜ ᱡᱟᱦᱟᱸ ᱫᱚ ᱚᱱᱠᱟ ᱠᱚᱵᱤ ᱥᱮ ᱟᱵᱚᱨᱮᱱ ᱱᱟᱦᱟᱜ ᱡᱟᱦᱟᱸ ᱠᱚᱵᱤ ᱠᱚ ᱱᱟᱦᱟᱜ ᱢᱮᱱᱟᱜ ᱠᱚᱣᱟ ᱱᱟᱦᱟᱜ, ᱥᱟᱱᱛᱟᱲ ᱨᱮᱭᱟᱜ ᱡᱟᱦᱟᱸ ᱠᱚ ᱚᱞ ᱟᱠᱟᱫᱼᱟ ᱱᱟᱦᱟᱜ ᱠᱤᱛᱟᱹᱵ ᱠᱚ, ᱵᱳᱭ ᱠᱚ ᱱᱟᱦᱟᱜ, ᱛᱚ ᱚᱱᱟ ᱵᱟᱨᱮ ᱛᱮᱜᱮ ᱱᱟᱦᱟᱜ ᱵᱚ ᱨᱚᱯᱚᱲᱟ, ᱪᱮᱫ ᱞᱮᱠᱟᱱ ᱠᱟᱛᱷᱟ ᱠᱚ ᱨᱚᱲ ᱟᱠᱟᱫᱼᱟ ᱟᱨ ᱛᱤᱱᱟᱹᱜ ᱟᱹᱰᱤ ᱱᱟᱯᱟᱭ ᱛᱮ, ᱢᱟᱱᱮ ᱟᱹᱰᱤ ᱪᱮᱦᱨᱟ ᱠᱚ ᱟᱵᱚ ᱵᱩᱡᱷᱟᱹᱣ ᱨᱮᱭᱟᱜ ᱠᱚ ᱪᱮᱥᱴᱟ ᱟᱠᱟᱫᱼᱟ ᱚᱱᱠᱟᱱᱟᱜ᱾ ᱛᱚ ᱫᱮᱞᱟ ᱛᱚᱵᱮ ᱚᱱᱟᱜᱤᱧ ᱞᱟᱹᱭ ᱧᱚᱜ ᱟᱵᱚᱱᱟ᱾ ᱟᱨ ᱡᱟᱦᱟᱸ ᱠᱩᱲᱤ ᱦᱚᱯᱚᱱ ᱱᱟᱦᱟᱜ ᱵᱚ ᱵᱤᱫᱟᱹᱭ ᱠᱚᱣᱟ ᱥᱮ ᱡᱟᱶᱟᱭ ᱠᱚᱣᱟ ᱱᱟᱦᱟᱜ ᱵᱚ, ᱛᱚ ᱚᱱᱟ ᱟᱨ ᱚᱸᱰᱮ ᱱᱟᱦᱟᱜ ᱡᱟᱦᱟᱸᱭ ᱦᱚᱯᱚᱱ ᱮᱨᱟᱣᱟᱜ ᱪᱮᱫ ᱨᱤᱭᱮᱠᱥᱮᱱ ᱛᱟᱦᱮᱱᱟ, ᱪᱮ ᱟᱨ ᱟᱯᱟᱛᱟᱜ ᱪᱮᱫ ᱨᱤᱭᱮᱠᱥᱮᱱ ᱛᱟᱦᱮᱱᱟ, ᱛᱚ ᱚᱱᱟ ᱵᱟᱨᱮ ᱛᱮᱜᱮ ᱱᱟᱦᱟᱜ ᱛᱮᱦᱮᱧ ᱵᱚ ᱜᱟᱞᱢᱟᱨᱟᱜᱼᱟ᱾ ᱡᱟᱶᱟᱭᱚᱜ ᱞᱟᱭᱤᱯᱷ ᱨᱮ ᱱᱟᱦᱟᱜ ᱦᱤᱡᱩᱜᱼᱟ᱾ ᱛᱚ ᱚᱱᱠᱟ ᱜᱮ ᱱᱟᱦᱟᱜ, ᱛᱚ ᱢᱤᱫᱴᱤᱡ ᱡᱟᱶᱟᱭᱟᱵᱚ ᱛᱤᱱᱟᱹᱜ, ᱡᱟᱶᱟᱭ ᱡᱚᱦᱚᱜ ᱩᱱᱤ ᱱᱟᱦᱟᱜ ᱠᱩᱲᱤ ᱦᱚᱯᱚᱱ ᱥᱮ ᱟᱵᱚᱭᱤᱡ ᱦᱚᱯᱚᱱ ᱮᱨᱟ ᱢᱤᱥᱨᱟ ᱡᱟᱦᱟᱸᱭ ᱜᱮ ᱦᱩᱭᱩᱜ, ᱛᱚ ᱩᱱᱤ ᱛᱤᱱᱟᱹᱜ ᱫᱩᱠᱮ ᱵᱩᱡᱷᱟᱹᱣ, ᱡᱮᱢᱚᱱ ᱟᱵᱚᱣᱟᱜ ᱚᱲᱟᱜ ᱠᱷᱚᱱ ᱵᱟᱦᱨᱮ ᱪᱟᱞᱟᱜ ᱥᱮ ᱟᱵᱚᱣᱟᱜ ᱚᱲᱟᱜ ᱫᱩᱣᱟᱹᱨ ᱠᱷᱚᱱ ᱵᱟᱹᱜᱤ ᱠᱟᱛᱮ ᱮᱴᱟᱜ ᱨᱮ ᱪᱟᱞᱟᱜ ᱪᱮᱫ ᱞᱮᱠᱟ ᱵᱩᱡᱷᱟᱹᱜᱼᱟ᱾ ᱛᱚ ᱚᱱᱟ ᱨᱮᱭᱟᱜ ᱵᱟᱨᱮ ᱛᱮᱜᱮ ᱱᱟᱦᱟᱜ ᱠᱤᱪᱷᱩ ᱜᱟᱱ ᱵᱚ ᱨᱚᱯᱚᱲᱟ ᱱᱟᱦᱟᱜ᱾ ᱟᱨ ᱚᱱᱟᱜᱮ ᱡᱟᱦᱟᱸ ᱞᱮᱠᱟ ᱠᱚᱲᱟ ᱦᱚᱯᱚᱱ ᱦᱩᱭ ᱠᱟᱛᱮ ᱢᱟ ᱚᱸᱰᱮ ᱜᱮ ᱚᱱᱟ ᱚᱲᱟᱜ ᱚᱱᱟ ᱫᱩᱣᱟᱹᱨ ᱨᱮᱜᱮᱢ ᱛᱟᱦᱮᱱᱟ ᱫᱤᱱ ᱦᱤᱞᱳᱜ ᱪᱤᱨᱚᱫᱤᱱ, ᱢᱟᱱᱮ ᱡᱟᱦᱟᱸ ᱞᱮᱠᱟᱢ ᱡᱟᱱᱟᱢᱮᱱᱟ ᱩᱱ ᱠᱷᱚᱱ ᱢᱟᱱᱮ ᱜᱩᱡᱩᱜ ᱫᱷᱟᱹᱵᱤᱡ ᱚᱸᱰᱮ ᱜᱮ ᱱᱟᱦᱟᱜ᱾ ᱟᱨ ᱠᱩᱲᱤ ᱦᱚᱯᱚᱱᱟᱜ ᱢᱟ ᱵᱟᱝ, ᱢᱟᱱᱮ ᱡᱟᱦᱟᱸ ᱞᱮᱠᱟ ᱢᱟᱱᱮ ᱱᱚᱰᱮ ᱛᱟᱦᱮᱸ ᱠᱟᱛᱮ ᱟᱨᱦᱚᱸ ᱮᱴᱟᱜ ᱨᱮ ᱱᱟᱦᱟᱜ ᱪᱟᱞᱟᱣ ᱦᱩᱭᱩᱜᱼᱟ᱾ ᱛᱚ ᱱᱚᱰᱮ ᱱᱟᱦᱟᱜ ᱵᱚ ᱠᱟᱛᱷᱟᱜᱼᱟ ᱡᱮ ᱱᱚᱰᱮ ᱱᱟᱦᱟᱜ ᱢᱤᱫᱴᱤᱡ ᱦᱚᱯᱚᱱ ᱮᱨᱟ ᱟᱨ ᱟᱡᱤᱡ ᱟᱯᱟᱛ ᱵᱟᱨᱮ ᱛᱮᱭᱟᱜ ᱜᱮ ᱠᱟᱛᱷᱟ ᱱᱟᱦᱟᱜ ᱚᱞ ᱟᱠᱟᱱᱟ, ᱥᱮ ᱞᱟᱹᱭ ᱟᱯᱮ ᱞᱟᱹᱜᱤᱫ ᱤᱧ᱾ ᱛᱚ ᱱᱚᱝᱠᱟ ᱞᱮᱠᱟ ᱩᱱᱤ ᱠᱩᱲᱤ ᱜᱤᱫᱽᱨᱟᱹ ᱱᱟᱦᱟᱜ ᱮ ᱢᱮᱱᱮᱜᱼᱟ ᱡᱮ, ᱥᱟᱺᱜᱤᱧ ᱫᱤᱥᱚᱢ ᱵᱟᱵᱟ ᱨᱮᱸᱜᱮᱡ ᱚᱲᱟᱜ, ᱜᱚᱱᱚᱝ ᱴᱟᱠᱟ ᱵᱟᱵᱟ ᱟᱞᱚᱢ ᱡᱚᱢᱟ᱾ ᱥᱟᱺᱜᱤᱧ ᱫᱤᱥᱚᱢ ᱵᱟᱵᱟ ᱨᱮᱸᱜᱮᱡ ᱚᱲᱟᱜ, ᱜᱚᱱᱚᱝ ᱴᱟᱠᱟ ᱵᱟᱵᱟ ᱟᱞᱚᱢ ᱡᱚᱢᱟ᱾ ᱥᱟᱶᱛᱮ ᱱᱚᱰᱮ ᱱᱟᱦᱟᱜ ᱟᱡ ᱵᱟᱵᱟ ᱥᱮ ᱟᱯᱟᱛ ᱪᱮᱫ ᱮ ᱢᱮᱱ ᱨᱩᱣᱟᱹᱲ ᱟᱠᱟᱫᱼᱟ, ᱡᱚᱠᱷᱚᱱ ᱡᱚᱱᱚᱢ ᱵᱤᱴᱤ ᱛᱚᱠᱷᱚᱱ ᱞᱤᱠᱷᱚᱱ, ᱟᱞᱚᱢ ᱨᱟᱜᱟ ᱵᱤᱴᱤ ᱠᱩᱲᱤ ᱦᱚᱯᱚᱱ᱾ ᱛᱚ ᱱᱚᱝᱠᱟ ᱞᱮᱠᱟᱱ ᱠᱟᱛᱷᱟ ᱢᱮᱱᱟᱜᱼᱟ᱾ ᱥᱳ ᱱᱚᱣᱟ ᱢᱟ ᱦᱩᱰᱤᱧ ᱫᱷᱟᱨᱟ ᱠᱟᱛᱷᱟ ᱠᱟᱱ ᱜᱮᱭᱟ ᱱᱟᱦᱟᱜ᱾ ᱛᱚ ᱱᱚᱰᱮ ᱪᱮᱫ ᱪᱮᱫ ᱠᱟᱛᱷᱟ ᱱᱟᱦᱟᱜ ᱢᱮᱱᱟᱜᱼᱟ, ᱡᱟᱦᱟᱸ ᱫᱚ ᱵᱷᱟᱣ ᱛᱮᱫ ᱱᱟᱦᱟᱜ, ᱥᱳ ᱚᱱᱟ ᱜᱮ ᱱᱟᱦᱟᱜ ᱟᱯᱮᱧ ᱞᱟᱹᱭ ᱟᱯᱮ ᱞᱟᱹᱜᱤᱫ᱾ ᱛᱚ ᱱᱚᱰᱮ ᱱᱟᱦᱟᱜ ᱡᱟᱦᱟᱸ ᱞᱮᱠᱟᱭ ᱢᱮᱱ ᱠᱮᱜᱼᱟ ᱠᱩᱲᱤ ᱦᱚᱯᱚᱱ, ᱠᱤ ᱥᱟᱺᱜᱤᱧ ᱫᱤᱥᱚᱢ ᱵᱟᱵᱟ ᱨᱮᱸᱜᱮᱡ ᱚᱲᱟᱜ, ᱜᱚᱱᱚᱝ ᱴᱟᱠᱟ ᱵᱟᱵᱟ ᱟᱞᱚᱢ ᱡᱚᱢᱟ᱾ ᱛᱚ ᱱᱚᱣᱟ ᱠᱚ ᱵᱟᱨᱮ ᱛᱮᱜᱮ ᱱᱤᱛᱚᱜ ᱵᱚ ᱠᱟᱛᱷᱟᱜᱼᱟ, ᱡᱟᱦᱟᱸ ᱫᱚ ᱱᱚᱣᱟ ᱫᱚ ᱱᱚᱣᱟ ᱫᱚᱝ ᱥᱮᱨᱮᱧ ᱨᱮᱭᱟᱜ ᱵᱷᱟᱣ ᱚᱞ ᱢᱮ᱾ ᱟᱨ ᱱᱚᱣᱟ ᱫᱚ ᱱᱟᱦᱟᱜ ᱢᱟᱲᱟᱝ ᱛᱤᱧ ᱞᱟᱹᱭ ᱟᱯᱮᱭᱟ, ᱡᱟᱦᱟᱸ ᱫᱚ ᱱᱤᱛᱚᱜ ᱱᱟᱦᱟᱜ ᱡᱟᱦᱟᱸᱭ ᱠᱚ 10th ᱨᱮ ᱢᱮᱱᱟᱜ ᱯᱮᱭᱟ, ᱥᱳ ᱟᱯᱮ ᱞᱟᱹᱜᱤᱫ ᱦᱚᱸ ᱟᱹᱰᱤ ᱢᱟᱨᱟᱝ ᱞᱟᱹᱠᱛᱤ ᱨᱮᱜᱮ ᱞᱟᱜᱟᱜᱼᱟ ᱛᱟᱯᱮ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱩᱨᱟᱹᱣ ᱯᱮ ᱱᱟᱦᱟᱜ᱾ ᱛᱚ ᱱᱚᱣᱟ ᱥᱮᱨᱮᱧ ᱨᱮᱭᱟᱜ ᱵᱷᱟᱣ ᱚᱞ ᱢᱮ᱾ ᱛᱚ ᱱᱚᱣᱟ ᱠᱟᱛᱷᱟ ᱦᱚᱸ ᱢᱤᱫᱴᱤᱡ ᱟᱯᱮ 10th ᱨᱮ ᱡᱟᱦᱟᱸ ᱫᱚ ᱱᱚᱣᱟ ᱱᱟᱦᱟᱜ ᱟᱹᱰᱤ ᱞᱟᱹᱭ ᱟᱯᱮᱭᱟᱹᱧ ᱱᱟᱦᱟᱜ ᱱᱚᱣᱟ ᱚᱠᱟ ᱵᱳᱭ ᱠᱷᱚᱱ ᱱᱟᱦᱟᱜ ᱟᱹᱜᱩ ᱟᱠᱟᱫᱟᱹᱧ ᱢᱮᱱᱛᱮ᱾ ᱱᱚᱣᱟ ᱥᱮᱨᱮᱧ ᱫᱚ ᱠᱟᱹᱛᱷᱱᱤ ᱟᱨ ᱜᱟᱹᱛᱷᱱᱤ ᱯᱚᱛᱚᱵ ᱨᱮ ᱢᱮᱱᱟᱜ ᱫᱚᱝ ᱥᱮᱨᱮᱧ ᱠᱷᱚᱱ ᱦᱟᱛᱟᱣ ᱟᱠᱟᱱᱟ᱾ ᱠᱟᱹᱛᱷᱱᱤ ᱟᱨ ᱜᱟᱹᱛᱷᱱᱤ ᱡᱟᱦᱟᱸ ᱱᱟᱦᱟᱜ ᱯᱮ ᱧᱮᱞ ᱟᱠᱟᱫ ᱜᱮᱭᱟ ᱯᱟᱞᱮᱱ, ᱛᱚ ᱱᱚᱣᱟ ᱟᱹᱰᱤ ᱤᱢᱯᱚᱨᱴᱮᱱᱴ ᱣᱟᱞᱟ ᱤᱭᱟᱹ ᱠᱟᱱ ᱜᱮᱭᱟ ᱱᱟᱦᱟᱜ, ᱯᱮᱡᱽ ᱠᱟᱱᱟ, ᱡᱟᱦᱟᱸ ᱫᱚ ᱟᱯᱮ ᱵᱟᱲᱟᱭ ᱞᱟᱹᱠᱛᱤ ᱟᱹᱰᱤᱜᱮ ᱱᱤᱦᱟᱹᱛᱤᱭᱟ᱾ ᱛᱚ ᱱᱚᱣᱟ ᱥᱮᱨᱮᱧ ᱫᱚ ᱠᱟᱹᱛᱷᱱᱤ ᱟᱨ ᱜᱟᱹᱛᱷᱱᱤ ᱯᱚᱛᱚᱵ ᱨᱮ ᱢᱮᱱᱟᱜ ᱫᱚᱝ ᱥᱮᱨᱮᱧ ᱠᱷᱚᱱ ᱦᱟᱛᱟᱣ ᱟᱠᱟᱱᱟ᱾ ᱱᱚᱣᱟ ᱥᱮᱨᱮᱧ ᱨᱮᱫᱚ ᱢᱤᱫ ᱠᱩᱲᱤ ᱦᱚᱯᱚᱱ ᱟᱡ ᱵᱟᱵᱟ ᱠᱮ ᱨᱟᱜ ᱱᱮᱦᱚᱨ ᱟᱛᱮ ᱞᱟᱹᱭ ᱥᱟᱶᱛᱮ ᱢᱟᱱᱟᱭᱮ ᱠᱟᱱᱟ, ᱮ ᱵᱟᱵᱟ, ᱩᱱᱟᱹᱜ ᱥᱟᱺᱜᱤᱧ ᱫᱤᱥᱚᱢ ᱨᱮᱫᱚ ᱟᱞᱚᱢ ᱜᱚᱢ ᱠᱟᱹᱧᱟ᱾ ᱮ ᱵᱟᱵᱟ, ᱩᱱᱟᱹᱜ ᱥᱟᱺᱜᱤᱧ ᱫᱤᱥᱚᱢ ᱨᱮᱫᱚ ᱟᱞᱚᱢ ᱜᱚᱢ ᱠᱟᱹᱧᱟ᱾ ᱩᱱᱠᱩ ᱫᱚᱠᱚ ᱨᱮᱸᱜᱮᱡ ᱦᱚᱲ ᱠᱟᱱᱟ᱾ ᱩᱱᱠᱩ ᱫᱚᱠᱚ ᱨᱮᱸᱜᱮᱡ ᱦᱚᱲ ᱠᱟᱱᱟ᱾ ᱜᱚᱱᱚᱝ ᱴᱟᱠᱟ ᱵᱟᱵᱟ ᱟᱞᱚᱢ ᱞᱚᱵᱟᱜᱼᱟ᱾ ᱩᱱᱟᱹᱜ ᱥᱟᱺᱜᱤᱧ ᱫᱤᱥᱚᱢ ᱨᱮᱫᱚ ᱚᱦᱚᱧ ᱡᱟᱶᱟᱭᱚᱜᱼᱟ᱾ ᱫᱩᱠ ᱵᱤᱯᱚᱫ ᱠᱚᱨᱮ, ᱨᱩᱣᱟᱹ ᱦᱟᱹᱥᱩ ᱠᱚᱨᱮ ᱪᱤᱠᱟᱹᱛᱮᱢ ᱦᱤᱨᱤᱭᱟᱹᱧᱟ? ᱟᱨ ᱟᱢ ᱦᱚᱸ ᱪᱤᱠᱟᱹᱛᱤᱧ ᱧᱮᱞ ᱢᱮᱭᱟ? ᱛᱚ ᱱᱚᱜᱼᱚᱭ ᱱᱚᱝᱠᱟ ᱠᱟᱛᱷᱟ ᱱᱟᱦᱟᱜ ᱮ ᱢᱮᱱ ᱟᱠᱟᱫᱼᱟ ᱠᱩᱲᱤ ᱦᱚᱯᱚᱱ, ᱡᱟᱦᱟᱸ ᱫᱚ ᱢᱮᱱ ᱟᱠᱟᱫᱼᱟᱭ, ᱥᱟᱺᱜᱤᱧ ᱫᱤᱥᱚᱢ ᱵᱟᱵᱟ ᱨᱮᱸᱜᱮᱡ ᱚᱲᱟᱜ, ᱜᱚᱱᱚᱝ ᱴᱟᱠᱟ ᱵᱟᱵᱟ ᱟᱞᱚᱢ ᱡᱚᱢᱟ᱾ ᱛᱚ ᱚᱱᱟ ᱨᱮᱭᱟᱜ ᱱᱟᱦᱟᱜ ᱱᱚᱜᱼᱚ ᱱᱚᱝᱠᱟ ᱠᱟᱛᱷᱟ ᱡᱟᱦᱟᱸ ᱫᱚᱧ ᱞᱟᱹᱭᱟᱫ ᱯᱮᱭᱟ ᱱᱟᱦᱟᱜ, ᱚᱱᱮ ᱚᱱᱠᱟ᱾ ᱟᱨ ᱱᱚᱰᱮ ᱡᱟᱦᱟᱸ ᱞᱮᱠᱟ ᱟᱡ ᱵᱟᱵᱟ ᱠᱮ ᱡᱟᱦᱟᱸᱭ ᱢᱮᱱ ᱨᱩᱣᱟᱹᱲᱟᱫᱮ ᱛᱟᱦᱮᱱ ᱡᱮ, ᱡᱚᱠᱷᱚᱱ ᱡᱚᱱᱚᱢ ᱵᱤᱴᱤ ᱛᱚᱠᱷᱚᱱ ᱞᱤᱠᱷᱚᱱ, ᱟᱞᱚᱢ ᱨᱟᱜᱟ ᱵᱤᱴᱤ ᱠᱩᱲᱤ ᱦᱚᱯᱚᱱ᱾ ᱛᱚ ᱱᱚᱣᱟ ᱱᱟᱦᱟᱜ ᱪᱮᱫ ᱞᱮᱠᱟ ᱠᱟᱛᱷᱟ ᱱᱟᱦᱟᱜ ᱵᱷᱟᱣ ᱛᱮ ᱱᱟᱦᱟᱜ ᱮ ᱢᱮᱱ ᱟᱠᱟᱫᱼᱟ, ᱛᱚ ᱚᱱᱟᱜᱮ ᱱᱟᱦᱟᱜ ᱡᱟᱦᱟᱸ ᱟᱡ ᱵᱟᱵᱟ ᱠᱮ ᱡᱟᱦᱟᱸ ᱠᱟᱛᱷᱟᱭ ᱞᱟᱹᱭᱟᱭ ᱠᱟᱱᱟ ᱱᱟᱦᱟᱜ, ᱚᱱᱟᱜᱮ ᱱᱟᱦᱟᱜ ᱱᱤᱛᱚᱜ ᱵᱚ ᱟᱸᱡᱚᱢᱟ ᱱᱟᱦᱟᱜ᱾ ᱢᱮᱱᱠᱷᱟᱱ ᱟᱡ ᱵᱟᱵᱟ ᱦᱚᱸ ᱦᱚᱯᱚᱱ ᱮᱨᱟ ᱟᱹᱰᱤ ᱫᱩᱞᱟᱹᱲ ᱥᱟᱞᱟᱜ ᱮ ᱵᱩᱡᱷᱟᱹᱣᱟᱭ ᱠᱟᱱᱟ, ᱢᱮᱛᱟᱭ ᱠᱟᱱᱟ, ᱵᱤᱴᱤ ᱟᱞᱚᱢ ᱨᱟᱜᱟ, ᱵᱤᱴᱤ ᱟᱞᱚᱢ ᱦᱚᱢᱚᱨᱟ, ᱠᱩᱲᱤ ᱦᱚᱯᱚᱱ ᱡᱟᱱᱟᱢ ᱮᱴᱟᱜ ᱚᱲᱟᱜ, ᱡᱟᱱᱟᱢ ᱚᱲᱟᱜ ᱨᱮᱫᱚ ᱵᱟᱝ ᱮᱢ ᱥᱚᱵᱷᱟᱜᱼᱟ᱾ ᱟᱹᱰᱤ ᱱᱟᱯᱟᱭ ᱠᱟᱛᱷᱟ᱾ ᱪᱟᱸᱫᱚ ᱞᱤᱠᱷᱚᱱ, ᱪᱟᱸᱫᱚ ᱥᱤᱨᱡᱚᱱ ᱞᱮᱠᱟᱛᱮ ᱠᱩᱲᱤ ᱦᱚᱯᱚᱱ ᱫᱚ ᱡᱟᱶᱟᱭ ᱚᱲᱟᱜ ᱨᱮᱜᱮ ᱪᱤᱨᱚᱫᱤᱱ ᱛᱟᱦᱮᱸ ᱦᱩᱭᱩᱜᱼᱟ᱾ ᱡᱟᱶᱟᱭ ᱚᱲᱟᱜ ᱜᱮ ᱥᱟᱹᱨᱤ ᱚᱲᱟᱜ ᱠᱟᱱᱟ, ᱪᱷᱟᱛᱟ ᱫᱟᱨᱮ ᱩᱢᱩᱞ ᱜᱮ᱾ ᱪᱷᱟᱛᱟ ᱫᱟᱨᱮ ᱩᱢᱩᱞ ᱨᱮ ᱛᱟᱦᱮᱸ ᱠᱟᱛᱮ ᱦᱟᱱᱦᱟᱨ ᱦᱚᱧᱦᱟᱨ ᱥᱮᱣᱟ ᱡᱚᱛᱚᱱ ᱜᱮ ᱥᱟᱹᱨᱤ ᱫᱷᱚᱨᱚᱢ ᱠᱟᱹᱢᱤ ᱠᱟᱱᱟ᱾ ᱢᱤᱫ ᱢᱚᱱ ᱠᱟᱛᱮ, ᱡᱤᱣᱤ ᱠᱮᱴᱮᱡ ᱠᱟᱛᱮ ᱛᱟᱦᱮᱸ ᱠᱚᱜ ᱢᱮ᱾ ᱵᱤᱴᱤ ᱟᱞᱚᱢ ᱨᱟᱜᱟ, ᱟᱢᱟᱜ ᱫᱩᱠ ᱵᱤᱯᱚᱫ ᱤᱧᱤᱧ ᱵᱩᱡᱷᱟᱹᱣᱟ᱾ ᱱᱚᱜᱼᱚᱭ ᱱᱚᱝᱠᱟᱱ ᱠᱟᱛᱷᱟ ᱟᱡ ᱵᱟᱵᱟ ᱠᱮ ᱢᱮᱛᱟᱫᱮᱭᱟ᱾ ᱛᱚ ᱱᱚᱣᱟ ᱟᱹᱰᱤ ᱱᱟᱯᱟᱭ ᱠᱟᱛᱷᱟᱭ ᱢᱮᱛᱟᱫᱮᱭᱟ, ᱡᱟᱦᱟᱸ ᱫᱚ ᱠᱩᱲᱤ ᱦᱚᱯᱚᱱ ᱡᱟᱱᱟᱢ ᱫᱚ ᱢᱤᱫᱴᱤᱡ ᱮᱴᱟᱜ ᱚᱲᱟᱜ ᱜᱮ ᱥᱚᱵᱷᱟᱜᱼᱟ ᱟᱨ ᱮᱴᱟᱜ ᱚᱲᱟᱜ ᱨᱮᱜᱮ ᱪᱮᱦᱨᱟᱜᱼᱟ᱾ ᱟᱨ ᱡᱟᱦᱟᱱᱟᱜ ᱫᱩᱠ ᱵᱤᱯᱚᱫ ᱦᱩᱭᱩᱜ ᱠᱷᱟᱱ ᱤᱧᱮᱢ ᱞᱟᱹᱭᱟᱹᱧᱟ, ᱤᱧ ᱚᱱᱟ ᱠᱚᱫᱚᱧ ᱧᱮᱞ ᱥᱚᱞᱦᱮᱭᱟ ᱪᱮᱧ ᱧᱮᱞ ᱥᱟᱢᱴᱟᱣᱟ᱾ ᱛᱚ ᱱᱚᱝᱠᱟᱱ ᱠᱟᱛᱷᱟ᱾ ᱟᱨ ᱚᱱᱮ ᱚᱱᱠᱟᱱᱟᱜ᱾ ᱟᱨ ᱱᱚᱰᱮ ᱱᱟᱦᱟᱜ ᱡᱟᱦᱟᱸ ᱵᱟᱱᱟ ᱦᱚᱲᱟᱜ ᱞᱟᱹᱭ ᱞᱮᱠᱟᱛᱮ ᱡᱟᱦᱟᱸ ᱞᱮᱠᱟ ᱢᱤᱫᱴᱤᱡ ᱠᱩᱲᱤ ᱦᱚᱯᱚᱱ ᱟᱨ ᱥᱟᱶᱛᱮ ᱡᱟᱦᱟᱸᱭ ᱵᱟᱵᱟ ᱟᱯᱟᱛ ᱛᱟᱭ ᱱᱟᱦᱟᱜ, ᱩᱱᱠᱤᱱᱟᱜ ᱠᱟᱛᱷᱟ ᱱᱚᱜᱼᱚᱭ ᱱᱚᱝᱠᱟ ᱱᱟᱦᱟᱜ ᱟᱹᱰᱤ ᱪᱮᱦᱨᱟ ᱠᱟᱛᱷᱟ, ᱱᱩᱭ ᱠᱩᱞᱤ ᱥᱟᱶᱛᱮ ᱱᱟᱦᱟᱜ ᱱᱩᱭ ᱡᱟᱦᱟᱸ ᱞᱮᱠᱟ ᱞᱟᱹᱱᱟᱹᱭ ᱞᱟᱹᱭ ᱨᱩᱣᱟᱹᱲᱟᱫ ᱜᱮᱭᱟ, ᱛᱚ ᱚᱱᱟ ᱱᱟᱦᱟᱜ ᱱᱚᱜᱼᱚᱭ ᱱᱚᱝᱠᱟ ᱵᱚ ᱵᱟᱲᱟᱭ ᱠᱮᱫ ᱜᱮᱭᱟ᱾ ᱱᱚᱣᱟ ᱥᱮᱨᱮᱧ ᱨᱮᱫᱚ ᱟᱹᱰᱤ ᱡᱚᱛᱷᱟᱛ ᱠᱟᱛᱷᱟ ᱜᱮ ᱚᱱᱚᱞᱤᱭᱟᱹ ᱪᱮ ᱥᱮᱨᱮᱧ ᱵᱟᱰᱚᱦᱤᱭᱟᱹ ᱚᱞ ᱥᱚᱫᱚᱨ ᱟᱠᱟᱫᱼᱟᱭ᱾ ᱪᱮᱫᱟᱜ ᱥᱮ ᱦᱚᱯᱚᱱ ᱮᱨᱟ ᱚᱲᱟᱜ ᱨᱮᱠᱚ ᱛᱟᱦᱮᱸ ᱞᱮᱱᱠᱷᱟᱱ ᱮᱸᱜᱟᱛ ᱟᱯᱟᱛ ᱫᱚ ᱵᱷᱟᱹᱨᱤ ᱵᱚᱡᱷᱟ ᱫᱤᱯᱤᱞ ᱟᱠᱟᱫ ᱞᱮᱠᱟ ᱟᱹᱰᱤ ᱦᱟᱢᱟᱞ ᱜᱮᱠᱚ ᱟᱹᱭᱠᱟᱹᱣᱟ᱾ ᱟᱹᱰᱤ ᱥᱟᱹᱨᱤ ᱠᱟᱛᱷᱟ ᱠᱟᱱᱟ᱾ ᱩᱱᱠᱩᱣᱟᱜ ᱵᱟᱹᱲᱤᱡ ᱠᱟᱹᱢᱤ ᱟᱞᱚ ᱠᱚ ᱟᱸᱡᱚᱢ ᱢᱟ ᱪᱮ ᱟᱞᱚ ᱠᱚ ᱟᱸᱡᱚᱢ ᱛᱤᱭᱳᱜ ᱠᱷᱟᱹᱛᱤᱨ ᱛᱤᱱᱟᱹᱜ ᱞᱚᱜᱚᱱ ᱯᱮᱲᱟ ᱠᱚ ᱞᱟᱜᱟᱜᱼᱟ, ᱦᱚᱯᱚᱱ ᱮᱨᱟ ᱞᱟᱜᱮ ᱫᱷᱟᱨᱟ ᱚᱲᱟᱜ ᱠᱷᱚᱱ ᱵᱤᱫᱟᱹᱭ ᱨᱮᱭᱟᱜ ᱠᱚ ᱨᱤᱠᱟᱹᱭᱟ᱾ ᱛᱚ ᱱᱚᱜᱼᱚᱭ ᱱᱚᱣᱟ ᱜᱮ ᱱᱟᱦᱟᱜ ᱢᱤᱫᱴᱤᱡ ᱟᱯᱟᱛᱟᱜ ᱡᱤᱢᱢᱮᱫᱟᱨ ᱛᱟᱦᱮᱱᱟ᱾ ᱟᱨ ᱡᱩᱫᱤ ᱠᱩᱲᱤ ᱦᱚᱯᱚᱱ ᱚᱲᱟᱜ ᱨᱮᱠᱚ ᱛᱟᱦᱮᱱᱟ, ᱛᱚ ᱪᱮᱫ ᱠᱚ ᱚᱱᱠᱟ ᱵᱷᱩᱞ ᱵᱟᱹᱲᱤᱡ ᱚᱱᱟ ᱠᱚ ᱛᱟᱞᱟᱨᱮ ᱦᱩᱭᱩᱜᱼᱟ, ᱮᱱᱠᱷᱟᱱ ᱚᱱᱟ ᱠᱚ ᱧᱮᱞ ᱟᱹᱰᱤ ᱜᱮ ᱵᱟᱹᱲᱤᱡ ᱵᱩᱡᱷᱟᱹᱜᱼᱟ ᱢᱤᱫᱴᱤᱡ ᱟᱯᱟᱛ ᱦᱩᱭ ᱠᱟᱛᱮ᱾ ᱛᱚ ᱚᱱᱮ ᱚᱱᱟ ᱜᱮ ᱱᱟᱦᱟᱜ ᱠᱤᱱ ᱞᱟᱹᱭ ᱥᱚᱫᱚᱨ ᱟᱠᱟᱫᱼᱟ, ᱱᱚᱜᱼᱚᱭ ᱱᱚᱝᱠᱟ ᱱᱟᱦᱟᱜ᱾ ᱟᱨ ᱱᱚᱜᱼᱚᱭ ᱱᱚᱝᱠᱟ ᱱᱟᱦᱟᱜ ᱵᱚ ᱵᱟᱰᱟᱭ ᱠᱮᱜᱼᱟ ᱱᱚᱰᱮ ᱱᱟᱦᱟᱜ᱾ ᱟᱨ ᱡᱟᱦᱟᱸ ᱞᱮᱠᱟ ᱟᱨ ᱢᱤᱫᱴᱤᱡ ᱠᱟᱛᱷᱟᱧ ᱞᱟᱹᱭ ᱟᱯᱮᱭᱟ ᱱᱚᱰᱮ ᱱᱟᱦᱟᱜ᱾ ᱡᱟᱦᱟᱸ ᱞᱮᱠᱟ ᱠᱩᱲᱤ ᱦᱚᱯᱚᱱᱟᱜ ᱫᱚ ᱠᱟᱛᱷᱟ ᱠᱟᱱ ᱜᱮᱭᱟ, ᱢᱤᱫᱴᱤᱡ ᱡᱟᱶᱟᱭ ᱚᱲᱟᱜ ᱪᱟᱞᱟᱜ ᱢᱤᱫᱴᱤᱡ ᱟᱹᱰᱤ ᱜᱮ ᱫᱩᱠ ᱠᱚᱥᱴᱚ ᱵᱩᱡᱷᱟᱹᱜᱼᱟ᱾ ᱡᱮᱢᱚᱱ ᱪᱮᱫ ᱠᱚ ᱦᱩᱭᱩᱜ, ᱪᱮᱫ ᱠᱚ ᱵᱟᱝ, ᱪᱮᱫ ᱱᱤᱡᱮ ᱚᱲᱟᱜ ᱨᱮ ᱡᱟᱦᱟᱸ ᱞᱮᱠᱟᱢ ᱛᱟᱦᱮᱸ ᱠᱚᱜ, ᱛᱟᱦᱮᱸ ᱯᱟᱹᱨᱠᱟᱹᱣ ᱠᱚᱜᱼᱟᱢ ᱱᱟᱦᱟᱜ, ᱚᱱᱠᱟ ᱚᱸᱰᱮ ᱢᱟ ᱵᱟᱢ ᱛᱟᱦᱮᱸ ᱠᱮᱭᱟ᱾ ᱟᱨ ᱚᱱᱟᱜᱮ ᱫᱩᱠ ᱠᱚᱥᱴᱚ ᱢᱟ ᱛᱟᱦᱮᱱ ᱜᱮᱭᱟ᱾ ᱛᱚ ᱚᱱᱟ ᱠᱚ ᱟᱹᱰᱤᱜᱟᱱ ᱢᱟᱱᱮ ᱥᱟᱦᱟᱣ ᱞᱟᱦᱟᱣ ᱮᱢᱟᱱ ᱠᱟᱛᱮ᱾ ᱟᱨ ᱢᱤᱫᱴᱤᱡ ᱠᱟᱛᱷᱟᱧ ᱞᱟᱹᱭ ᱟᱯᱮᱭᱟ ᱠᱩᱲᱤ ᱦᱚᱯᱚᱱᱟᱜ, ᱡᱟᱦᱟᱸ ᱫᱚ ᱢᱤᱫᱴᱤᱡ ᱡᱟᱦᱟᱸ ᱫᱟᱲᱮ ᱜᱮ ᱫᱷᱚᱱ ᱨᱮ ᱢᱤᱫᱴᱤᱡ ᱞᱟᱜᱽᱬᱮ ᱥᱮᱨᱮᱧ ᱢᱤᱫᱴᱤᱡ ᱚᱱᱠᱟᱜᱮ ᱟᱹᱰᱤ ᱱᱟᱯᱟᱭ ᱚᱞ ᱟᱠᱟᱱᱟ, ᱡᱟᱦᱟᱸ ᱫᱚ ᱠᱩᱲᱤ ᱦᱚᱯᱚᱱ ᱡᱟᱱᱟᱢ ᱫᱟᱹᱭᱱᱟ, ᱜᱟᱛᱮ ᱛᱟᱞᱟᱨᱮᱢ ᱦᱟᱨᱟᱜ, ᱜᱟᱛᱮ ᱛᱟᱞᱟᱨᱮᱢ ᱦᱟᱨᱟᱜ ᱫᱟᱹᱭᱱᱟ, ᱜᱟᱛᱮᱢ ᱵᱟᱹᱜᱤᱭᱟᱠᱚ᱾ ᱟᱹᱰᱤ ᱱᱟᱯᱟᱭ᱾ ᱫᱟᱭᱟ ᱛᱟᱦᱮᱱ ᱨᱮᱦᱚᱸ, ᱫᱩᱞᱟᱹᱲ ᱛᱟᱦᱮᱱ ᱨᱮᱦᱚᱸ, ᱢᱮᱫ ᱫᱟᱜ ᱡᱚᱨᱚᱜ ᱛᱩᱞᱩᱡ, ᱢᱮᱫ ᱫᱟᱜ ᱡᱚᱨᱚᱜ ᱛᱩᱞᱩᱡ ᱫᱟᱹᱭᱱᱟ, ᱜᱟᱛᱮᱢ ᱵᱟᱹᱜᱤᱭᱟᱠᱚ᱾ ᱱᱚᱜᱼᱚᱭ ᱱᱚᱝᱠᱟᱱ ᱠᱟᱛᱷᱟ᱾ ᱟᱨ ᱪᱤᱠᱟᱹᱭᱟᱢ, ᱢᱟᱱᱮ ᱫᱟᱭᱟ ᱛᱟᱦᱮᱸ ᱠᱟᱛᱮ ᱥᱮ ᱫᱩᱞᱟᱹᱲ ᱛᱟᱦᱮᱸ ᱠᱟᱛᱮ ᱨᱮᱦᱚᱸ, ᱜᱟᱛᱮ ᱛᱟᱞᱟᱨᱮ ᱛᱟᱦᱮᱸ ᱠᱟᱛᱮ ᱨᱮᱦᱚᱸ ᱟᱢ ᱜᱟᱛᱮ ᱵᱟᱹᱜᱤ ᱦᱩᱭᱩᱜ ᱜᱮᱭᱟ᱾ ᱟᱨ ᱪᱤᱠᱟᱹᱭᱟᱢ, ᱱᱚᱣᱟ ᱠᱩᱲᱤ ᱦᱚᱯᱚᱱᱟᱜ ᱢᱤᱫᱴᱤᱡ ᱫᱩᱠ ᱦᱚᱸ ᱠᱟᱱ ᱜᱮᱭᱟ᱾ ᱟᱨ ᱫᱩᱠ ᱠᱟᱛᱮ ᱪᱮᱫ ᱮᱢ ᱪᱤᱠᱟᱹᱭᱟ, ᱢᱟᱱᱮ ᱠᱩᱲᱤ ᱦᱚᱯᱚᱱ ᱫᱚ ᱡᱟᱱᱟᱢ ᱞᱮᱱᱠᱷᱟᱱ ᱢᱟᱱᱮ ᱮᱴᱟᱜ ᱚᱲᱟᱜ ᱜᱮ ᱥᱚᱵᱷᱟᱜᱼᱟ, ᱮᱴᱟᱜ ᱚᱲᱟᱜ ᱜᱮ ᱱᱟᱯᱟᱭᱟ᱾ ᱟᱨ ᱱᱚᱜᱼᱚᱭ ᱱᱚᱝᱠᱟ ᱱᱟᱦᱟᱜ ᱠᱟᱛᱷᱟ ᱵᱚ ᱵᱟᱰᱟᱭ ᱠᱮᱜᱼᱟ ᱱᱚᱰᱮᱱᱟᱜ ᱡᱟᱦᱟᱸ ᱱᱟᱦᱟᱜ ᱛᱮᱦᱮᱧ ᱠᱩᱲᱤ ᱦᱚᱯᱚᱱ ᱵᱟᱨᱮᱛᱮ ᱱᱟᱦᱟᱜ ᱡᱟᱦᱟᱸ ᱠᱟᱛᱷᱟ ᱵᱚ ᱨᱚᱯᱚᱲ ᱠᱟᱱᱟ, ᱟᱨ ᱞᱟᱹᱭ ᱟᱯᱮ ᱠᱟᱹᱱᱟᱹᱧ᱾ ᱛᱚ ᱚᱱᱟ ᱱᱟᱦᱟᱜ ᱯᱮ ᱴᱷᱤᱠᱟᱹ ᱠᱮᱫ ᱜᱮᱭᱟ, ᱠᱩᱲᱤ ᱦᱚᱯᱚᱱᱟᱜ ᱫᱩᱠ ᱵᱤᱯᱚᱫ ᱥᱮ ᱠᱩᱲᱤ ᱦᱚᱯᱚᱱ ᱡᱟᱦᱟᱸᱭ ᱱᱟᱦᱟᱜ ᱯᱮ ᱧᱮᱞᱮᱜᱼᱟ, ᱟᱯᱮ ᱦᱚᱸ ᱯᱮ ᱴᱷᱤᱠᱟᱹ ᱠᱮᱫ ᱜᱮᱭᱟ ᱡᱮ ᱪᱮᱫ ᱠᱟᱱᱟ ᱢᱮᱱᱛᱮ᱾ ᱟᱨ ᱱᱚᱜᱼᱚᱭ ᱱᱚᱝᱠᱟ ᱫᱩᱠ ᱠᱚᱥᱴᱚ ᱛᱟᱦᱮᱸ ᱠᱟᱛᱮ ᱨᱮᱦᱚᱸ ᱟᱞᱮ ᱠᱚᱲᱟ ᱦᱚᱯᱚᱱ ᱪᱮᱫ ᱞᱮ ᱪᱮᱠᱟ ᱠᱮᱭᱟ? ᱛᱚ ᱟᱯᱮ ᱫᱚ ᱡᱟᱱᱟᱢ ᱞᱮᱱᱠᱷᱟᱱ ᱯᱮ ᱠᱩᱲᱤ ᱦᱚᱯᱚᱱ ᱫᱚ ᱡᱟᱶᱟᱭ ᱚᱲᱟᱜ ᱜᱮ ᱥᱚᱵᱷᱟᱜᱼᱟ᱾ ᱛᱚ ᱴᱷᱤᱠ ᱜᱮᱭᱟ, ᱡᱟᱹᱥᱛᱤ ᱵᱟᱝ ᱨᱚᱯᱚᱲ ᱠᱟᱛᱮ ᱤᱱᱟᱹᱜ ᱜᱮ᱾ ᱟᱨ ᱱᱮᱠᱥᱴ ᱵᱷᱤᱰᱤᱭᱳ ᱱᱟᱦᱟᱜ ᱟᱨᱦᱚᱸ ᱵᱚ ᱟᱹᱜᱩᱭᱟ ᱚᱱᱠᱟ ᱜᱮ, ᱟᱨᱦᱚᱸ ᱡᱟᱦᱟᱱᱟᱜ ᱵᱟᱨᱮ ᱛᱮᱜᱮ ᱱᱟᱦᱟᱜ ᱧᱮᱞᱟᱵᱚᱱ ᱱᱟᱦᱟᱜ᱾ ᱟᱨ ᱛᱮᱦᱮᱧ ᱞᱟᱹᱜᱤᱫ ᱫᱚ ᱤᱱᱠᱟᱹ ᱜᱮ, ᱢᱟ ᱛᱚᱵᱮ ᱟᱯᱮ ᱞᱟᱹᱜᱤᱫ ᱵᱤᱫᱟᱹᱭ ᱤᱧ ᱦᱟᱛᱟᱣᱮᱫᱼᱟ᱾ ᱥᱟᱱᱟᱢ ᱠᱚ ᱤᱧ ᱥᱮᱫ ᱠᱷᱚᱱ ᱢᱩᱪᱟᱹᱫ ᱨᱮ ᱡᱚᱦᱟᱨ᱾